ᱥᱟᱹᱜᱩᱱ ᱫᱟᱨᱟᱢ ᱟᱞᱮᱭᱟᱜ TRMS YouTube channel ᱨᱮ᱾ ᱛᱮᱦᱮᱧ ᱟᱯᱮ ᱠᱚ ᱛᱟᱞᱟ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱮᱱᱟ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱠᱨᱤᱥᱤ ᱡᱚᱱᱛᱨᱚᱯᱟᱛᱤ ᱠᱤᱨᱤᱧ ᱞᱟᱹᱜᱤᱫ ᱥᱚᱨᱠᱟᱨᱤ ᱚᱱᱩᱫᱟᱱ 2024-25 ᱵᱚᱨᱥᱚ ᱨᱮ᱾ 2024-25 ᱵᱚᱨᱥᱚ ᱨᱮ ᱥᱚᱨᱠᱟᱨᱤ ᱵᱷᱚᱨᱛᱩᱠᱤ ᱛᱮ ᱠᱨᱤᱥᱤ ᱡᱚᱱᱛᱨᱚᱯᱟᱛᱤ ᱠᱤᱨᱤᱧ ᱨᱮᱱᱟᱜ ᱥᱩᱵᱚᱨᱱᱚ ᱥᱩᱡᱳᱜᱽ᱾ ᱱᱚᱣᱟ ᱠᱨᱤᱥᱤ ᱡᱚᱱᱛᱨᱚᱯᱟᱛᱤ ᱦᱟᱛᱟᱣ ᱞᱟᱹᱜᱤᱫ ᱫᱚ ᱯᱮᱭᱟ ᱦᱟᱹᱴᱤᱧ ᱢᱮᱱᱟᱜᱼᱟ᱾ ᱢᱤᱫᱴᱮᱱ ᱫᱚ ᱦᱩᱭᱩᱜ ᱠᱟᱱᱟ ᱠᱨᱤᱥᱤ ᱡᱚᱱᱛᱨᱟᱫᱤ ᱠᱤᱨᱤᱧ ᱞᱟᱹᱜᱤᱫ ᱟᱨᱛᱷᱤᱠ ᱚᱱᱩᱫᱟᱱ ᱯᱨᱚᱠᱚᱞᱯᱚ, ᱡᱟᱦᱟᱸ ᱫᱚᱠᱚ ᱢᱮᱛᱟᱜ ᱠᱟᱱᱟ FSSM᱾ ᱫᱤᱛᱤᱭᱚ ᱫᱚ ᱦᱩᱭᱩᱜ ᱠᱟᱱᱟ, ᱥᱮ ᱫᱚᱥᱟᱨ, ᱠᱷᱩᱫᱨᱚ ᱠᱨᱤᱥᱤ ᱡᱚᱱᱛᱨᱚᱯᱟᱛᱤ ᱠᱤᱨᱤᱧ ᱞᱟᱹᱜᱤᱫ ᱢᱤᱫᱠᱟᱞᱤᱱ ᱵᱷᱚᱨᱛᱩᱠᱤ ᱯᱨᱚᱠᱚᱞᱯᱚ, OTA SFI᱾ ᱟᱨ ᱛᱮᱥᱟᱨ ᱫᱚ ᱦᱩᱭᱩᱜ ᱠᱟᱱᱟ ᱠᱨᱤᱥᱤ ᱡᱚᱱᱛᱨᱟᱫᱤ ᱵᱷᱟᱲᱟ ᱠᱮᱱᱫᱨᱚ ᱞᱟᱹᱜᱤᱫ ᱵᱷᱚᱨᱛᱩᱠᱤ ᱯᱨᱚᱠᱚᱞᱯᱚ, CHC/FMP᱾ ᱱᱚᱣᱟ ᱯᱮᱭᱟ ᱯᱚᱫᱽᱫᱷᱚᱛᱤ ᱛᱮ ᱥᱮ ᱯᱮᱭᱟ ᱠᱮᱴᱟᱜᱚᱨᱤ ᱛᱮ ᱡᱤᱱᱤᱥ ᱵᱚᱱ ᱦᱟᱛᱟᱣ ᱫᱟᱲᱮᱭᱟᱜᱼᱟ᱾ ᱟᱵᱮᱫᱚᱱᱠᱟᱨᱤ ᱡᱮ ᱠᱳᱱᱳ ᱢᱤᱫᱴᱟᱝ ᱥᱠᱤᱢ ᱨᱮᱜᱮ ᱟᱵᱮᱫᱚᱱ ᱫᱟᱲᱮᱭᱟᱜᱼᱟᱭ᱾ ᱡᱮᱢᱚᱱ ᱦᱳᱲᱳ ᱫᱟᱞ ᱢᱮᱥᱤᱱ, ᱫᱟᱜ ᱢᱮᱥᱤᱱ, ᱫᱟᱜ ᱯᱷᱤᱛᱟᱹ, spray machine, solar pump set, tractor, hand tractor, hopper, ᱟᱨᱦᱚᱸ ᱟᱭᱢᱟ ᱠᱨᱤᱥᱤ ᱡᱚᱱᱛᱨᱚᱯᱟᱛᱤ ᱜᱮ ᱠᱤᱨᱤᱧ ᱜᱟᱱᱚᱜᱼᱟ᱾ ᱠᱨᱤᱥᱤ ᱡᱚᱱᱛᱨᱚᱯᱟᱛᱤ ᱡᱟᱦᱟᱱᱟᱜ ᱜᱮᱢ ᱠᱤᱨᱤᱧ ᱦᱟᱛᱟᱣ, ᱥᱚᱨᱵᱚᱱᱤᱢᱱᱚ 50% ᱥᱟᱵᱥᱤᱰᱤ ᱟᱨ ᱥᱚᱨᱵᱳᱪᱪᱚ 60% ᱥᱟᱵᱥᱤᱰᱤ ᱵᱚᱱ ᱧᱟᱢ ᱫᱟᱲᱮᱭᱟᱜᱼᱟ᱾ ᱟᱵᱮᱫᱚᱱ ᱯᱚᱫᱽᱫᱷᱚᱛᱤ ᱫᱚ ᱥᱚᱢᱯᱩᱨᱱᱚ ᱚᱱᱞᱟᱭᱤᱱ ᱛᱮ ᱦᱩᱭᱩᱜᱼᱟ᱾ ᱯᱚᱥᱪᱤᱢ ᱵᱚᱝᱜᱚ ᱥᱚᱨᱠᱟᱨᱟᱜ ᱳᱭᱮᱵᱥᱟᱭᱤᱴ ᱫᱚ ᱦᱩᱭᱩᱜ ᱠᱟᱱᱟ ᱢᱟᱴᱤᱨ ᱠᱚᱛᱷᱟ᱾ ᱟᱫᱚ ᱵᱚᱱ ᱚᱞᱟ ᱢᱟᱴᱤᱨ ᱠᱚᱛᱷᱟ᱾ ᱚᱱᱟ ᱥᱟᱭᱤᱴ ᱠᱷᱚᱱ ᱟᱵᱮᱫᱚᱱ ᱯᱷᱨᱚᱢ ᱵᱚᱱ ᱯᱮᱨᱮᱡ ᱫᱟᱲᱮᱭᱟᱜᱼᱟ᱾ ᱩᱫᱩᱜ ᱟᱯᱮ ᱠᱟᱹᱱᱟᱹᱧ, ᱠᱟᱹᱴᱤᱡ ᱥᱚᱢᱚᱭ ᱞᱟᱜᱟᱜ ᱠᱟᱱᱟ ᱠᱷᱩᱞᱟᱹᱣ ᱛᱮ᱾ ᱱᱚᱣᱟ ᱥᱟᱭᱤᱴ ᱨᱮ ᱪᱟᱞᱟᱣ ᱠᱟᱛᱮ ᱯᱷᱨᱚᱢ ᱵᱚᱱ ᱟᱵᱮᱫᱚᱱᱟ᱾ ᱚᱱᱟ ᱯᱚᱫᱽᱫᱷᱚᱛᱤ ᱥᱮ ᱚᱱᱟ ᱥᱟᱭᱤᱴ ᱤᱧ ᱫᱮᱠᱷᱟᱣ ᱟᱯᱮ ᱠᱟᱱᱟ᱾ ᱠᱟᱹᱴᱤᱡ ᱥᱚᱢᱚᱭ ᱞᱟᱜᱟᱜ ᱠᱟᱱᱟ, ᱠᱟᱹᱴᱤᱡ ᱚᱯᱮᱠᱠᱷᱟᱭ ᱯᱮ᱾ ᱱᱚᱣᱟ ᱢᱤᱫᱴᱟᱝ ᱚᱯᱷᱤᱥᱤᱭᱟᱞ ᱥᱟᱭᱤᱴ ᱠᱟᱱᱟ᱾ ᱧᱮᱞ ᱢᱮ, ᱥᱚᱨᱠᱟᱨᱤ ᱮᱰᱵᱷᱟᱨᱴᱟᱭᱤᱡᱽ ᱠᱚ ᱮᱢ ᱠᱟᱫᱟ ᱠᱚ, ᱡᱟᱦᱟᱸ ᱯᱨᱚᱛᱷᱚᱢ ᱨᱤᱧ ᱫᱮᱠᱷᱟᱣᱟᱫ ᱯᱮᱭᱟ, ᱡᱟᱦᱟᱸ ᱥᱚᱵ ᱞᱟᱛᱟᱨ ᱥᱮᱫ ᱵᱚᱱ ᱪᱟᱞᱟᱜᱼᱟ᱾ ᱱᱚᱰᱮ ᱯᱮ ᱧᱮᱞ ᱮᱫᱟ ᱠᱨᱤᱥᱤ, ᱩᱫᱩᱜ ᱟᱯᱮ ᱠᱟᱹᱱᱟᱹᱧ᱾ ᱠᱨᱤᱥᱤ ᱡᱚᱱᱛᱨᱤᱠᱚᱨᱚᱱ, ᱱᱚᱣᱟ ᱡᱟᱭᱜᱟ ᱨᱮᱵᱚᱱ ᱴᱟᱪᱟ᱾ ᱱᱚᱣᱟ ᱡᱟᱭᱜᱟ ᱨᱮᱵᱚᱱ ᱴᱟᱪᱟ, ᱚᱸᱰᱮ ᱵᱚᱱ ᱠᱞᱤᱠᱟ᱾ ᱱᱚᱣᱟ ᱟᱵᱮᱫᱚᱱ ᱞᱟᱹᱜᱤᱫ ᱡᱟᱦᱟᱸ ᱰᱚᱠᱩᱢᱮᱱᱴᱥ ᱠᱚ ᱞᱟᱜᱟᱜᱼᱟ, ᱚᱱᱟ ᱠᱚᱫᱚ ᱦᱩᱭᱩᱜ ᱠᱟᱱᱟ ᱵᱷᱳᱴᱟᱨ ᱠᱟᱨᱰ, ᱟᱫᱷᱟᱨ ᱠᱟᱨᱰ, ᱦᱟᱥᱟ ᱨᱮᱱᱟᱜ ᱨᱮᱠᱚᱨᱰ, ᱵᱮᱝᱠ ᱯᱟᱥᱵᱳᱭ, ᱢᱳᱵᱟᱭᱤᱞ ᱱᱚᱢᱵᱚᱨ᱾ ᱚᱱᱞᱟᱭᱤᱱ ᱛᱟᱭᱱᱚᱢ ᱞᱟᱹᱭᱮᱱ ᱰᱚᱠᱩᱢᱮᱱᱴᱥ ᱠᱚ ᱨᱮᱱᱟᱜ ᱡᱮᱨᱚᱠᱥ ᱠᱚ ᱥᱟᱶ ᱚᱱᱞᱟᱭᱤᱱ ᱛᱮ ᱯᱮᱨᱮᱡ ᱟᱠᱟᱱ ᱯᱷᱨᱚᱢ ᱱᱤᱡᱮᱨᱟᱜ ᱵᱞᱚᱠ ᱨᱮ ᱢᱮᱱᱟᱜ ᱠᱨᱤᱥᱤ ᱚᱯᱷᱤᱥ ᱨᱮᱵᱚᱱ ᱡᱚᱢᱟ ᱞᱮᱱᱠᱷᱟᱱ ᱜᱮ ᱠᱟᱹᱢᱤ ᱫᱚ ᱦᱩᱭᱩᱜ ᱛᱟᱵᱚᱱᱟ᱾ ᱢᱟ ᱛᱟᱦᱚᱞᱮ ᱱᱚᱣᱟ ᱚᱱᱞᱟᱭᱤᱱ ᱱᱚᱣᱟᱴᱟᱜ ᱥᱟᱭᱤᱴ ᱠᱷᱚᱱ ᱵᱚᱱ ᱟᱵᱮᱫᱚᱱ ᱫᱟᱲᱮᱭᱟᱜᱼᱟ᱾ ᱢᱟ ᱮᱱᱠᱷᱟᱱ ᱡᱚᱦᱟᱨ᱾